ᱚᱱᱛᱚᱨᱡᱟᱢᱤ ᱢᱤᱥᱨᱚ᱾ ᱯᱚᱱᱰᱤᱛ ᱚᱱᱛᱚᱨᱡᱟᱢᱤ ᱢᱤᱥᱨᱚ᱾ ᱰᱚᱠᱴᱚᱨ ᱚᱱᱛᱚᱨᱡᱟᱢᱤ ᱢᱤᱥᱨᱚ᱾ ᱚᱱᱛᱚᱨᱡᱟᱢᱤ ᱢᱤᱥᱨᱚ ᱢᱚᱦᱟᱥᱚᱭ᱾ ᱵᱤᱨᱳᱫᱷ, ᱱᱩᱭ ᱪᱮᱫ ᱞᱮᱠᱟ ᱟᱨᱮᱥᱴᱚᱜ ᱢᱟ ᱟᱨ ᱵᱟᱠᱷᱟᱱ ᱡᱟᱦᱟᱸ ᱫᱤᱥᱚᱢ ᱠᱷᱚᱱ ᱱᱩᱭ ᱵᱟᱵᱽᱲᱮ ᱦᱮᱡ ᱟᱠᱟᱱᱟ, ᱚᱱᱟ ᱫᱤᱥᱚᱢ ᱜᱮ ᱪᱟᱞᱟᱜ ᱢᱟ᱾ ᱵᱷᱟᱨᱚᱛᱤᱭᱚ ᱱᱭᱟᱭ ᱥᱚᱝᱦᱤᱛᱟ ᱥᱮᱠᱥᱚᱱ 196 ᱨᱮᱱᱟᱝ ᱥᱚᱵ ᱥᱮᱠᱥᱚᱱ 1A ᱛᱮ ᱱᱩᱭ ᱚᱱᱛᱚᱨᱡᱟᱢᱤ ᱢᱤᱥᱨᱚ ᱫᱚ 3 ᱥᱮᱨᱢᱟᱭ ᱡᱮᱞᱚᱜᱼᱟ᱾ ᱱᱚᱣᱟ ᱥᱮᱠᱥᱚᱱ ᱱᱚᱣᱟᱭ ᱞᱟᱹᱭᱮᱜᱼᱟ ᱫᱚ ᱡᱟᱦᱟᱸᱭ ᱜᱮ ᱫᱷᱚᱨᱚᱢ, ᱡᱟᱹᱛᱤ, ᱵᱷᱟᱥᱟ, ᱡᱚᱱᱢᱚᱥᱛᱷᱟᱱ, ᱱᱤᱵᱟᱥ ᱭᱟ ᱢᱤᱫᱴᱟᱝ ᱠᱚᱢᱭᱩᱱᱤᱴᱤ ᱵᱷᱤᱛᱤᱨ ᱨᱮ ᱨᱟᱹᱜᱤ ᱥᱚᱫᱚᱨᱟᱭ ᱪᱮ ᱢᱤᱫᱴᱟᱝ ᱦᱤᱨᱠᱟᱹ ᱢᱚᱱᱳᱵᱷᱟᱵ ᱥᱚᱫᱚᱨᱟᱭ ᱪᱮ ᱢᱤᱫᱴᱟᱝ ᱚᱥᱟᱱᱛᱤ ᱯᱷᱮᱞᱟᱣᱟᱭ, ᱚᱞ ᱛᱮ ᱦᱩᱭᱩᱜ ᱪᱮ ᱨᱚᱲ ᱛᱮ ᱦᱩᱭᱩᱜ ᱪᱮ ᱟᱨ ᱡᱟᱦᱟᱸ ᱤᱞᱮᱠᱴᱨᱚᱱᱤᱠᱥ ᱢᱟᱫᱽᱫᱷᱚᱢ ᱛᱮ ᱦᱩᱭᱩᱜ, ᱱᱚᱝᱠᱟᱭ ᱠᱟᱹᱢᱤᱭᱟ, ᱮᱱᱠᱷᱟᱱ ᱫᱚ 3 ᱥᱮᱨᱢᱟ ᱦᱟᱹᱨᱤᱡ ᱡᱤᱦᱚᱞᱮᱭᱟ ᱠᱚ᱾ ᱱᱩᱭ ᱚᱱᱛᱚᱨᱡᱟᱢᱤ ᱢᱤᱥᱨᱚ ᱦᱚᱸ ᱱᱚᱣᱟ ᱜᱮ ᱚᱞ ᱟᱠᱟᱫ ᱫᱚ ᱟᱹᱫᱤᱵᱟᱹᱥᱤ ᱠᱚᱣᱟᱜ ᱵᱷᱟᱥᱟ ᱩᱫᱵᱷᱚᱴᱚ ᱚᱵᱟᱥᱛᱚᱵ ᱜᱮᱭᱟ, ᱥᱟᱶᱛᱮ ᱪᱤᱠᱤ ᱩᱫᱵᱷᱟᱵᱚᱱ ᱨᱟᱡᱽᱱᱤᱛᱤ ᱨᱮᱠᱚ ᱵᱩᱞ ᱟᱠᱟᱱᱟ, ᱱᱚᱝᱠᱟ ᱟᱡ ᱮ ᱚᱞ ᱞᱮᱜᱼᱟ᱾ ᱱᱚᱣᱟ ᱤᱫᱤ ᱠᱟᱛᱮᱫ ᱟᱹᱫᱤᱵᱟᱹᱥᱤ ᱠᱚ ᱵᱷᱤᱛᱤᱨ ᱨᱮ ᱢᱤᱫᱴᱟᱝ ᱨᱟᱹᱜᱤ ᱟᱹᱲᱤᱥ ᱧᱮᱞ ᱧᱟᱢ ᱟᱠᱟᱱᱟ ᱚᱱᱛᱚᱨᱡᱟᱢᱤ ᱵᱤᱨᱳᱫᱷ ᱨᱮ᱾ ᱦᱚᱞᱟ ᱡᱟᱦᱟᱸ ᱫᱚ ᱨᱟᱭᱨᱚᱝᱯᱩᱨ ᱨᱮ ᱟᱥᱮᱠᱟ ᱦᱚᱛᱮᱡ ᱛᱮ ᱢᱤᱫᱴᱟᱝ FIR ᱛᱷᱟᱱᱟ ᱨᱮᱠᱚ ᱮᱢ ᱟᱠᱟᱫᱼᱟ᱾ ᱚᱱᱠᱟᱜᱮ ᱠᱮᱣᱡᱷᱚᱨ ᱴᱟᱣᱩᱱ ᱛᱷᱟᱱᱟ ᱨᱮᱦᱚᱸ ᱦᱚᱞᱟ ᱜᱮ ᱟᱡᱟᱜ ᱧᱩᱛᱩᱢ ᱨᱮ FIR ᱮᱢ ᱟᱠᱟᱱᱟ᱾ ᱫᱮᱞᱟ ᱵᱚ FIR ᱮᱢ ᱛᱟᱭᱚᱢ ᱩᱱᱠᱩ ᱜᱚᱢᱠᱮ ᱠᱚ ᱪᱮᱫ ᱠᱚ ᱞᱟᱹᱭᱮᱜᱼᱟ ᱵᱚ ᱟᱸᱡᱚᱢᱟ᱾ ᱡᱚᱦᱟᱨ ᱜᱮ ᱥᱟᱱᱟᱢ ᱠᱚ, ᱡᱤᱛᱮᱱ ᱦᱟᱸᱥᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱩᱬᱩᱫ ᱛᱟᱞᱢᱟ ᱨᱟᱭᱨᱚᱝᱯᱩᱨ, ᱢᱟᱞᱛᱤ ᱥᱩᱛᱨᱮᱛ᱾ ᱛᱚ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱵᱚᱱ ᱡᱟᱣᱨᱟ ᱟᱠᱟᱱᱟ ᱛᱮᱦᱮᱧ, ᱱᱚᱣᱟ ᱠᱷᱟᱹᱛᱤᱨ ᱵᱚᱱ ᱡᱟᱣᱨᱟ ᱟᱠᱟᱱᱟ᱾ ᱪᱟᱞᱟᱣᱮᱱ 31 ᱛᱟᱹᱨᱤᱠᱷ ᱦᱤᱞᱳᱜ ᱢᱤᱫᱴᱤᱡ ᱩᱲᱤᱭᱟᱹ ᱧᱩᱛᱩᱢ ᱦᱩᱭᱩᱜ ᱛᱟᱭᱟ ᱯᱚᱱᱰᱤᱛ ᱚᱱᱛᱚᱨᱡᱟᱢᱤ ᱢᱤᱥᱨᱚ᱾ ᱛᱚ ᱱᱩᱭ ᱢᱤᱫᱴᱤᱡ ᱟᱵᱚᱣᱟᱜ ᱟᱹᱫᱤᱵᱟᱹᱥᱤ ᱠᱚᱣᱟᱜ ᱵᱷᱟᱥᱟ ᱪᱮᱛᱟᱱ ᱛᱮ ᱢᱤᱫᱴᱤᱡ ᱵᱮᱵᱟᱹᱲᱤᱡ ᱠᱟᱛᱷᱟᱭ ᱨᱚᱲ ᱟᱠᱟᱫᱼᱟ, ᱡᱟᱦᱟᱸ ᱪᱮ ᱟᱹᱫᱤᱵᱟᱹᱥᱤ ᱵᱷᱟᱥᱟ ᱞᱟᱹᱜᱤᱫ ᱳᱰᱤᱭᱟ ᱚᱠᱠᱷᱚᱨ ᱢᱮᱱᱮᱫ᱾ ᱢᱮᱱᱠᱷᱟᱱ ᱛᱮᱦᱮᱧ ᱱᱚᱣᱟ ᱡᱟᱦᱟᱸ ᱠᱟᱛᱷᱟᱭ ᱨᱚᱲ ᱟᱠᱟᱫᱼᱟ, ᱱᱚᱣᱟ ᱫᱚ ᱟᱥᱮᱠᱟ ᱥᱮᱫ ᱠᱷᱚᱱ ᱟᱹᱰᱤ ᱡᱳᱨᱫᱟᱨ ᱵᱤᱨᱳᱫᱷ ᱦᱩᱭᱩᱜ ᱠᱟᱱᱟ᱾ ᱱᱚᱝᱠᱟ ᱜᱮ ᱟᱹᱰᱤᱜᱟᱱ ᱟᱭᱢᱟ ᱴᱚᱴᱷᱟ ᱠᱷᱚᱱ ᱟᱵᱚᱣᱟᱜ ᱡᱟᱦᱟᱸ ᱜᱮ ᱵᱨᱟᱧᱪ ᱢᱮᱱᱟᱜ ᱟᱠᱟᱫ, ᱵᱟᱝᱨᱤᱯᱚᱥᱤ ᱦᱩᱭᱮᱱ, ᱠᱮᱣᱚᱱᱡᱷᱚᱨ ᱦᱩᱭᱮᱱ, ᱵᱟᱞᱮᱥᱚᱨ ᱦᱩᱭᱮᱱ, ᱡᱟᱦᱟᱸ ᱡᱟᱦᱟᱸ ᱨᱮ ᱟᱵᱚᱣᱟᱜ ᱵᱨᱟᱧᱪ ᱢᱮᱱᱟᱜ ᱟᱠᱟᱫ, ᱥᱟᱱᱟᱢ ᱵᱨᱟᱧᱪ ᱥᱮᱫ ᱠᱷᱚᱱ ᱦᱚᱸ ᱛᱮᱦᱮᱧ ᱱᱚᱣᱟ ᱞᱮᱠᱟᱱᱟᱜ ᱠᱟᱹᱢᱤ ᱦᱚᱨᱟ ᱪᱟᱹᱞᱩ ᱟᱠᱟᱱᱟ ᱛᱟᱵᱚᱱ᱾ ᱟᱫᱚ ᱱᱚᱣᱟ ᱦᱚᱸ ᱟᱹᱰᱤ ᱠᱮᱴᱮᱡ ᱥᱟᱺᱦᱤᱡ ᱵᱚᱱ ᱵᱤᱨᱳᱫᱷᱮᱜᱼᱟ ᱵᱚᱱ, ᱱᱩᱭ ᱡᱟᱦᱟᱸ ᱠᱷᱟᱹᱛᱤᱨ ᱱᱚᱣᱟ ᱚᱞ ᱟᱠᱟᱫᱼᱟᱭ᱾ ᱢᱮᱱᱠᱷᱟᱱ ᱱᱚᱣᱟ ᱫᱚ ᱟᱵᱚᱣᱟᱜ ᱵᱷᱟᱨᱚᱛ ᱥᱚᱝᱵᱤᱫᱷᱟᱱ ᱨᱮ ᱱᱚᱣᱟ ᱡᱟᱦᱟᱸ ᱵᱷᱟᱥᱟ ᱪᱮᱛᱟᱱ ᱨᱮ ᱢᱤᱫᱴᱤᱡ ᱚᱫᱷᱤᱠᱟᱨ ᱢᱮᱱᱟᱜ ᱟᱠᱟᱫ, ᱢᱤᱫᱴᱤᱡ ᱡᱟᱹᱛᱤ ᱨᱮᱭᱟᱜ ᱡᱮ ᱟᱡᱟᱜ ᱥᱚᱛᱚᱱᱛᱨᱚ ᱵᱷᱟᱥᱟ ᱪᱮ ᱟᱡᱟᱜ ᱥᱚᱛᱚᱱᱛᱨᱚ ᱢᱤᱫᱴᱤᱡ ᱥᱠᱨᱤᱯᱴ ᱢᱮᱱᱟᱜ ᱟᱠᱟᱫᱼᱟ, ᱩᱱᱤ ᱫᱚ ᱚᱱᱟ ᱟᱡᱟᱜ ᱥᱠᱨᱤᱯᱴ ᱛᱮ ᱚᱞ ᱞᱟᱹᱜᱤᱫ ᱚᱱᱟ ᱫᱚ ᱚᱫᱷᱤᱠᱟᱨ ᱢᱮᱱᱟᱜ ᱟᱠᱟᱫ ᱛᱟᱭᱟ᱾ ᱢᱮᱱᱠᱷᱟᱱ ᱛᱮᱦᱮᱧᱟᱜ ᱫᱤᱱ ᱨᱮ ᱱᱩᱭ ᱰᱚᱠᱴᱚᱨᱮᱴ ᱚᱠᱟ ᱞᱮᱠᱟᱛᱮ ᱧᱟᱢ ᱟᱠᱟᱫ ᱟᱭ, ᱟᱫᱚ ᱚᱱᱟ ᱠᱷᱟᱹᱛᱤᱨ ᱛᱮ ᱟᱹᱰᱤ ᱢᱟᱨᱟᱝ ᱠᱚᱥᱪᱟᱱ ᱛᱟᱦᱮᱱ ᱠᱟᱱᱟ᱾ ᱟᱫᱚ ᱱᱚᱣᱟ ᱜᱮ ᱫᱟᱹᱵᱤ ᱛᱟᱦᱮᱱ ᱠᱟᱱᱟ᱾ ᱟᱨ ᱛᱮᱦᱮᱧ ᱚᱱᱟ ᱫᱟᱹᱵᱤ ᱤᱫᱤ ᱠᱟᱛᱮ ᱱᱩᱭ IIC Rairangpur town ᱛᱷᱟᱱᱟ ᱞᱮ ᱦᱮᱡ ᱟᱠᱟᱱᱟ᱾ ᱥᱟᱱᱟᱢ ᱱᱚᱰᱮ ᱪᱟᱸᱜᱟ ᱠᱚ ᱢᱮᱱᱟᱜ ᱠᱚᱣᱟ, ᱯᱟᱨᱜᱟᱱᱟ ᱯᱟᱦᱴᱟ ᱠᱷᱚᱱ ᱦᱚᱸ ᱢᱮᱱᱟᱜ ᱟᱠᱟᱫ ᱠᱚᱣᱟ, ᱟᱨ ᱟᱥᱮᱠᱟ ᱥᱮᱢᱞᱮᱫ ᱦᱚᱸ ᱥᱟᱱᱟᱢ ᱜᱮ ᱢᱮᱱᱟᱜ ᱟᱠᱟᱫ ᱵᱚᱱᱟ᱾ ᱟᱫᱚ ᱱᱚᱣᱟ ᱜᱮ ᱫᱟᱹᱵᱤ ᱛᱟᱦᱮᱱ ᱠᱟᱱᱟ, ᱱᱩᱭᱟᱜ ᱡᱟᱦᱟᱸ ᱰᱚᱠᱴᱚᱨᱮᱴ ᱢᱮᱱᱟᱜ ᱟᱠᱟᱫᱼᱟ, ᱱᱚᱣᱟ ᱰᱚᱠᱴᱚᱨᱮᱴ ᱩᱯᱟᱫᱷᱤ ᱛᱟᱭ ᱩᱱᱤ ᱟᱹᱰᱤ ᱞᱚᱜᱚᱱ ᱥᱚᱨᱠᱟᱨᱮ ᱤᱫᱤ ᱨᱩᱣᱟᱹᱲ ᱢᱟ, ᱦᱟᱛᱟᱣ ᱨᱩᱣᱟᱹᱲ ᱢᱟᱭ, ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱹᱰᱤ ᱢᱟᱨᱟᱝ ᱟᱱᱫᱳᱞᱚᱱ ᱦᱩᱭᱩᱜᱼᱟ᱾ ᱪᱮᱠᱟᱛᱮ ᱛᱮᱦᱮᱧ ᱵᱷᱟᱥᱟ ᱟᱨ ᱞᱤᱯᱤ ᱫᱚ ᱡᱚᱛᱚ ᱦᱚᱲᱟᱜ ᱢᱤᱫᱴᱤᱡ ᱚᱫᱷᱤᱠᱟᱨ ᱠᱟᱱᱟ, ᱟᱨ ᱥᱚᱝᱵᱤᱫᱷᱟᱱ ᱱᱚᱣᱟ ᱚᱫᱷᱤᱠᱟᱨ ᱮᱢ ᱟᱠᱟᱫ ᱢᱟ᱾ ᱟᱨᱴᱤᱠᱟᱞ 29 ᱠᱞᱤᱭᱟᱨᱞᱤ ᱚᱞ ᱟᱠᱟᱱᱟ, ᱡᱟᱦᱟᱸᱭᱟᱜ ᱡᱩᱫᱤ ᱡᱟᱹᱛᱤ ᱢᱮᱱᱟᱜᱼᱟ, ᱟᱡᱟᱜ ᱚᱱᱟ ᱡᱟᱹᱛᱤ ᱨᱮᱭᱟᱜ ᱵᱷᱟᱥᱟ ᱢᱮᱱᱟᱜ ᱟᱠᱟᱫ ᱛᱟᱭ, ᱟᱨ ᱚᱱᱟ ᱨᱮᱭᱟᱜ ᱞᱤᱯᱤ ᱢᱮᱱᱟᱜ ᱟᱠᱟᱫ, ᱥᱠᱨᱤᱯᱴ ᱢᱮᱱᱟᱜ ᱟᱠᱟᱫ, ᱮᱱᱠᱷᱟᱱ ᱩᱱᱤ ᱫᱚ ᱚᱱᱟᱛᱮ ᱚᱞ ᱞᱟᱹᱜᱤᱫ ᱯᱩᱨᱟᱹ 100% ᱫᱟᱣ ᱮ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱫᱤᱱ ᱨᱮ ᱡᱩᱫᱤ ᱵᱷᱟᱨᱚᱛ ᱥᱚᱨᱠᱟᱨ ᱦᱩᱭᱮᱱ ᱪᱮ ᱳᱰᱤᱥᱟ ᱥᱚᱨᱠᱟᱨ ᱦᱩᱭᱮᱱ, ᱜᱩᱨᱩ ᱜᱚᱢᱠᱮ ᱟᱵᱚ ᱚᱞᱪᱤᱠᱤ ᱚᱰᱚᱠ ᱟᱠᱟᱫ ᱵᱚᱱᱟᱭ, ᱟᱨ ᱚᱞᱪᱤᱠᱤ ᱥᱟᱱᱟᱢ ᱡᱟᱭᱜᱟ ᱨᱮ ᱢᱤᱫᱴᱤᱡ ᱥᱚᱢᱢᱟᱱ ᱠᱚ ᱮᱢ ᱟᱠᱟᱫᱮᱭᱟ᱾ ᱛᱮᱦᱮᱧ ᱵᱚᱱ ᱧᱮᱞ ᱫᱟᱲᱮᱭᱟᱜᱼᱟ, ᱳᱭᱮᱥᱴ ᱵᱮᱝᱜᱚᱞ ᱡᱟᱦᱟᱸ ᱛᱤᱱᱟᱹᱜ KG to PG university ᱞᱮᱵᱮᱞ ᱨᱮᱦᱚᱸ ᱥᱟᱱᱛᱟᱲᱤ ᱚᱞᱪᱤᱠᱤ ᱛᱮ ᱚᱞᱚᱜ ᱯᱚᱲᱦᱚᱱ ᱦᱩᱭᱩᱜ ᱠᱟᱱᱟ᱾ ᱳᱰᱤᱥᱟ ᱨᱮᱦᱚᱸ ᱟᱭᱢᱟ ᱤᱭᱩᱱᱤᱵᱷᱟᱨᱥᱤᱴᱤ ᱨᱮ ᱚᱞᱪᱤᱠᱤ ᱛᱮ ᱚᱞᱚᱜ ᱯᱚᱲᱦᱚᱱ ᱪᱟᱹᱞᱩ ᱟᱠᱟᱱᱟ, ᱥᱠᱩᱞ ᱨᱮᱦᱚᱸ ᱪᱟᱹᱞᱩ ᱟᱠᱟᱱᱟ ᱚᱞᱚᱜ ᱯᱚᱲᱦᱚᱱ᱾ ᱢᱮᱱᱠᱷᱟᱱ ᱱᱚᱣᱟ ᱛᱟᱠ ᱨᱮ ᱛᱮᱦᱮᱧ ᱡᱩᱫᱤ ᱳᱰᱤᱥᱟ ᱨᱤᱱᱤᱡ ᱥᱤᱨᱟᱹ ᱢᱚᱱᱛᱨᱤ ᱦᱚᱸ ᱢᱤᱫ ᱫᱤᱱ ᱢᱮᱱ ᱠᱮᱜᱼᱟᱭ ᱢᱤᱫᱩᱱ ᱨᱮ ᱡᱮ KG to PG Santali Ol Chiki ᱛᱮ ᱯᱟᱲᱦᱟᱣ ᱦᱩᱭᱩᱜᱼᱟ᱾ ᱟᱫᱚ ᱱᱚᱣᱟ ᱚᱠᱛᱚ ᱨᱮᱜᱮ ᱱᱩᱭ ᱡᱟᱦᱟᱸ ᱰᱚᱠᱴᱚᱨ ᱚᱱᱛᱚᱨᱡᱟᱢᱤ ᱢᱤᱥᱨᱚ, ᱱᱩᱭ ᱱᱚᱣᱟ ᱟᱵᱚ ᱠᱚ ᱢᱤᱫᱴᱤᱡ ᱵᱷᱤᱲᱠᱟᱹᱣ ᱞᱮᱠᱟᱱᱟᱜ ᱢᱤᱫᱴᱤᱡ ᱱᱚᱝᱠᱟᱱᱟᱜ ᱢᱤᱫᱴᱤᱡ ᱵᱚᱭᱟᱱ ᱵᱟᱡᱤ ᱮᱢ ᱟᱠᱟᱫᱼᱟᱭ᱾ ᱱᱚᱣᱟ ᱫᱚ ᱥᱟᱹᱨᱤᱛᱮ ᱟᱹᱰᱤ ᱵᱮᱵᱟᱹᱲᱤᱡ ᱡᱤᱱᱤᱥ ᱠᱟᱱᱟ᱾ ᱟᱨ ᱡᱟᱦᱟᱸ ᱜᱮ ᱛᱮᱦᱮᱧ ᱟᱹᱫᱤᱵᱟᱹᱥᱤ ᱢᱮᱱᱟᱜ ᱟᱠᱟᱫ ᱵᱚᱱᱟ, ᱱᱚᱣᱟ ᱢᱟᱫᱽᱫᱷᱚᱢ ᱛᱮᱧ ᱞᱟᱹᱭ ᱟᱯᱮ ᱠᱟᱱᱟ, ᱱᱤᱭᱩᱡᱽ ᱢᱟᱫᱽᱫᱷᱚᱢ ᱛᱮ, ᱡᱮ ᱥᱟᱱᱟᱢ ᱠᱚᱵᱚᱱ ᱪᱤᱨᱜᱟᱹᱞᱚᱜ ᱢᱟ, ᱪᱮᱸᱜᱷᱟᱜ ᱢᱟ ᱵᱚᱱ᱾ ᱟᱨ ᱱᱩᱭ ᱧᱩᱛᱩᱢ ᱛᱮ ᱛᱮᱦᱮᱧ ᱟᱵᱚ ᱢᱤᱫᱴᱤᱡ ᱚᱵᱷᱤᱡᱟᱱ ᱵᱚ ᱪᱟᱹᱞᱩᱭ ᱢᱟ, ᱡᱮ ᱦᱤᱡᱩᱜ ᱠᱟᱱ ᱫᱤᱱ ᱨᱮ ᱱᱩᱭ ᱡᱩᱫᱤ ᱱᱚᱝᱠᱟᱱᱟᱜ ᱠᱟᱹᱢᱤ ᱦᱚᱨᱟᱭ ᱪᱟᱹᱞᱩᱭᱟ, ᱢᱮᱱᱠᱷᱟᱱ ᱱᱩᱭ ᱫᱚ ᱵᱮᱥ ᱫᱚ ᱵᱟᱵᱚᱱ ᱫᱚᱦᱚᱭᱟ᱾ ᱟᱫᱚ ᱱᱚᱜᱼᱚᱭ ᱫᱷᱟᱨᱟ ᱱᱟᱦᱟᱜ ᱱᱚᱜᱼᱚ ᱱᱚᱝᱠᱟᱱ ᱠᱟᱛᱷᱟ ᱢᱮᱱᱟᱜ ᱟᱠᱟᱫ ᱛᱟᱵᱚᱱ᱾ ᱟᱫᱚ ᱱᱚᱣᱟ ᱠᱟᱛᱷᱟ ᱤᱫᱤ ᱠᱟᱛᱮ ᱛᱮᱦᱮᱧ IIC ᱥᱮᱱ ᱵᱚᱱ ᱦᱮᱡ ᱟᱠᱟᱱᱟ᱾ ᱱᱚᱣᱟ ᱯᱚᱨᱮ ᱢᱟᱱᱮ ᱜᱚᱵᱷᱚᱨᱱᱚᱨ ᱴᱷᱮᱱ ᱵᱚᱱ ᱮᱢᱮᱜᱼᱟ ᱛᱷᱨᱩ ᱫᱤ ᱥᱟᱵ ᱠᱟᱞᱮᱠᱴᱚᱨ ᱨᱟᱭᱨᱚᱝᱯᱩᱨ᱾ ᱱᱚᱣᱟ ᱞᱮᱠᱟᱱᱟᱜ ᱠᱟᱹᱢᱤ ᱦᱚᱨᱟ ᱵᱚᱱ ᱪᱟᱹᱞᱩ ᱟᱠᱟᱫᱼᱟ᱾ ᱟᱫᱚ ᱥᱟᱱᱟᱢ ᱠᱚᱵᱚᱱ ᱪᱤᱨᱜᱟᱹᱞᱚᱜ ᱵᱚᱱ, ᱪᱮᱸᱜᱷᱟᱜ ᱢᱟᱵᱚᱱ᱾ ᱡᱟᱹᱛᱤ ᱥᱟᱶᱛᱟ ᱪᱮᱛᱟᱱ ᱨᱮ ᱡᱟᱦᱟᱸ ᱛᱤᱥ ᱟᱠᱨᱚᱢᱚᱬ ᱦᱩᱭᱩᱜᱼᱟ, ᱩᱱ ᱡᱚᱦᱚᱜ ᱫᱚ ᱵᱚᱱ ᱥᱟᱱᱟᱢ ᱠᱚ ᱢᱟᱲᱟᱝ ᱥᱮᱫ ᱞᱟᱦᱟ ᱠᱟᱛᱮᱫ ᱟᱵᱚ ᱥᱟᱱᱟᱢ ᱠᱚ ᱜᱚᱲᱚ ᱵᱚᱱ ᱛᱟᱦᱮᱱ ᱢᱟ, ᱱᱚᱣᱟ ᱜᱮ ᱟᱹᱞᱤᱧ ᱥᱟᱱᱟᱢ ᱠᱚᱴᱷᱮᱱ᱾ ᱢᱟ ᱥᱚᱫᱚᱨ ᱥᱟᱨ, ᱟᱢ ᱯᱷᱤᱨ ᱨᱚᱲ ᱧᱚᱜ ᱢᱮ᱾ ᱟᱢ ᱯᱷᱤᱨ ᱨᱚᱲ᱾ ᱚᱱᱟ ᱠᱷᱟᱹᱛᱤᱨ ᱞᱮ ᱦᱮᱡ ᱞᱮᱱᱟ᱾ ᱚᱞ ᱪᱤᱠᱤ, ᱥᱟᱱᱛᱟᱲᱤ ᱵᱷᱟᱥᱟ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱵᱷᱟᱥᱟ ᱢᱮᱱᱟᱜᱼᱟ, ᱢᱩᱱᱰᱟᱹ, ᱦᱚ, ᱞᱟᱲᱠᱟ, ᱮᱢᱟᱱ ᱠᱚ ᱡᱟᱦᱟᱸ ᱠᱚ ᱚᱱᱟ ᱵᱷᱟᱥᱟ ᱛᱟᱵᱚᱱ ᱢᱮᱱᱟᱜᱼᱟ, ᱡᱟᱦᱟᱸᱭ ᱠᱚ ᱚᱞ ᱢᱮᱱᱟᱜᱼᱟ, ᱩᱱᱠᱩᱣᱟᱜ ᱮᱜᱮᱱᱥᱴ ᱛᱮ ᱱᱩᱭ ᱚᱱᱛᱚᱨᱭᱟᱢᱤ ᱢᱤᱥᱨᱚ ᱢᱚᱦᱟᱥᱚᱭ ᱟᱵᱚᱭ ᱢᱟᱱᱮ ᱯᱮᱯᱟᱨ ᱨᱮ ᱚᱱᱠᱟᱱ ᱢᱚᱱᱛᱚᱵᱵᱚ ᱮᱢ ᱟᱠᱟᱫᱼᱟ, ᱡᱟᱦᱟᱸ ᱪᱮ ᱚᱯᱚᱢᱟᱱᱡᱚᱱᱚᱠ ᱢᱚᱱᱛᱚᱵᱵᱚ ᱮᱢ ᱟᱠᱟᱫᱼᱟ, ᱡᱟᱦᱟᱸ ᱯᱚᱨᱮ ᱛᱮᱦᱮᱧ ᱟᱵᱚ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱟᱵᱚ ᱠᱚ ᱞᱟᱸᱫᱟ ᱵᱚᱛᱚᱡ ᱟᱵᱚᱱ ᱠᱟᱱᱟ᱾ ᱟᱵᱚᱣᱟᱜ ᱚᱞ ᱢᱮᱱᱟᱜᱼᱟ, ᱡᱟᱹᱛᱤ ᱢᱮᱱᱟᱜᱼᱟ, ᱯᱟᱹᱨᱥᱤ ᱢᱮᱱᱟᱜᱼᱟ, ᱥᱟᱶᱦᱮᱫ ᱢᱮᱱᱟᱜᱼᱟ, ᱫᱷᱚᱨᱚᱢ ᱢᱮᱱᱟᱜᱼᱟ, ᱱᱚᱣᱟ ᱪᱮᱛᱟᱱ ᱨᱮ ᱩᱱᱤ ᱵᱟᱹᱲᱤᱡ ᱢᱚᱱᱛᱚᱵᱵᱚ ᱮᱢ ᱟᱠᱟᱫ᱾ ᱱᱚᱣᱟ ᱢᱚᱱᱛᱚᱵᱵᱚ ᱮᱢ ᱟᱠᱟᱫ, ᱱᱩᱠᱩ ᱫᱚ ᱩᱰᱤᱭᱟᱹ ᱚᱞ ᱛᱮᱜᱮ ᱜᱟᱱᱚᱜᱼᱟ, ᱩᱰᱤᱭᱟᱹ ᱚᱞ ᱛᱮᱜᱮ ᱱᱩᱠᱩ ᱫᱚ ᱜᱟᱱᱚᱜᱼᱟ, ᱟᱠᱚᱣᱟᱜ ᱚᱞ ᱪᱮ ᱨᱚᱲ ᱫᱚ ᱵᱟᱝ ᱫᱚᱨᱠᱟᱨᱚᱜᱼᱟ᱾ ᱟᱫᱚ ᱮᱱᱠᱷᱟᱱ ᱫᱚ ᱪᱮᱫ? ᱥᱚᱝᱵᱤᱫᱷᱟᱱ ᱠᱷᱚᱱ ᱫᱚ ᱟᱡ ᱜᱮ ᱢᱟᱨᱟᱝ ᱮᱱᱟᱭ? ᱥᱚᱝᱵᱤᱫᱷᱟᱱ ᱨᱮ ᱚᱫᱷᱤᱠᱟᱨ ᱮ ᱮᱢ ᱟᱠᱟᱫ ᱵᱚᱱᱟ, ᱢᱟᱛᱨᱤᱵᱷᱟᱥᱟ ᱨᱮ ᱚᱫᱷᱤᱠᱟᱨ ᱚᱪᱷᱮ᱾ ᱡᱟᱦᱟᱸ ᱡᱟᱹᱛᱤ ᱨᱮᱭᱟᱜ ᱚᱞ ᱢᱮᱱᱟᱜᱼᱟ, ᱨᱚᱲ ᱢᱮᱱᱟᱜᱼᱟ, ᱩᱱᱠᱩ ᱫᱚ ᱟᱠᱚᱣᱟᱜ ᱡᱟᱹᱛᱤ ᱛᱮᱠᱚ ᱚᱞ ᱫᱟᱲᱮᱭᱟᱜᱼᱟ ᱟᱨ ᱠᱚ ᱨᱚᱲ ᱫᱟᱲᱮᱭᱟᱜᱼᱟ᱾ ᱮᱱᱠᱷᱟᱱ ᱫᱚ ᱪᱮᱫ ᱱᱚᱣᱟ ᱨᱤᱱᱤᱡ, ᱱᱚᱣᱟ ᱟᱡ ᱮ ᱵᱤᱨᱳᱫᱷᱮᱜᱼᱟ? ᱥᱤᱫᱷᱟᱹ ᱠᱟᱛᱷᱟ ᱛᱮ ᱢᱮᱱ ᱜᱟᱱᱚᱜᱼᱟ, ᱵᱷᱟᱨᱚᱛ ᱥᱚᱝᱵᱤᱫᱷᱟᱱ ᱮ ᱵᱤᱨᱳᱫᱷᱮᱜᱼᱟ᱾ ᱟᱵᱚ ᱟᱹᱫᱤᱵᱟᱹᱥᱤ ᱥᱩᱢᱩᱝ ᱫᱚ ᱵᱟᱭ ᱵᱤᱨᱳᱫᱷᱮᱫ ᱵᱚᱱᱟ, ᱵᱷᱟᱨᱚᱛ ᱥᱚᱝᱵᱤᱫᱷᱟᱱ ᱦᱚᱸᱭ ᱵᱤᱨᱳᱫᱷᱮᱜᱼᱟ᱾ ᱛᱚ ᱚᱱᱟ ᱪᱤᱠᱟ ᱫᱮᱞᱟᱝ ᱥᱟᱱᱟᱢ ᱠᱚ, ᱥᱟᱱᱟᱢ ᱠᱚᱵᱚᱱ ᱪᱮᱸᱜᱷᱟᱜ ᱢᱟ ᱱᱩᱭᱟᱜ ᱮᱜᱮᱱᱥᱴ ᱛᱮ, ᱱᱩᱭᱟᱜ ᱵᱟᱨᱮᱛᱮ ᱥᱟᱱᱟᱢ ᱠᱚᱵᱚᱱ ᱨᱟᱸᱜᱟᱜ ᱢᱟ ᱟᱨ ᱚᱱᱠᱟᱱ ᱥᱮᱸᱜᱮᱞ ᱵᱚᱱ ᱡᱩᱞᱟ ᱛᱮᱜᱮ ᱚᱱᱟ ᱥᱮᱸᱜᱮᱞ ᱛᱮ ᱱᱩᱭ ᱞᱚ ᱛᱚᱨᱚᱡ ᱩᱛᱟᱹᱨᱚᱜ ᱢᱟ᱾ ᱚᱱᱟ ᱠᱷᱟᱹᱛᱤᱨ ᱜᱮ ᱛᱮᱦᱮᱧ ᱱᱚᱰᱮ FIR ᱮᱢ ᱮᱱᱟ ᱛᱷᱟᱱᱟ ᱨᱮ, ᱛᱟᱠᱤ ᱱᱩᱭ ᱩᱥᱟᱹᱨᱟᱭ ᱟᱨᱮᱥᱴᱚᱜ ᱢᱟ ᱟᱨ ᱫᱤᱥᱚᱢ ᱛᱟᱞᱟᱨᱮ ᱱᱚᱣᱟ ᱠᱷᱮᱢᱟᱭ ᱠᱚᱭᱚᱜ ᱢᱟ᱾ ᱟᱨ ᱟᱡᱟᱜ ᱡᱟᱦᱟᱸ ᱛᱤᱱᱟᱹᱜ ᱩᱯᱟᱫᱷᱤ ᱯᱚᱛᱨᱚ ᱛᱟᱭ ᱢᱮᱱᱟᱜ ᱫᱚ, ᱥᱚᱨᱠᱟᱨᱮ ᱮᱢᱟ ᱠᱟᱣᱫᱮ ᱫᱚ, ᱚᱱᱟ ᱩᱥᱟᱹᱨᱟ ᱱᱟᱠᱚᱪᱚᱜ ᱢᱟ, ᱵᱟᱠᱷᱟᱱ ᱯᱷᱮᱨᱚᱥᱛ ᱮᱢ ᱨᱩᱣᱟᱹᱲ ᱠᱟᱜ ᱢᱟ᱾ ᱢᱟ ᱮᱱᱠᱷᱟᱱ ᱡᱚᱦᱟᱨ ᱜᱮ᱾ ᱟᱹᱵᱤᱱᱟᱜ ᱩᱯᱨᱩᱢ? ᱤᱧᱟᱹᱜ ᱧᱩᱛᱩᱢ ᱱᱤᱢᱩ ᱴᱩᱰᱩ, ᱠᱤᱧᱡᱷᱤ ᱫᱤᱥᱚᱢ ᱫᱟᱥ ᱯᱟᱨᱟᱱᱤᱠ᱾ ᱟᱪᱪᱷᱟ, ᱪᱮᱫ ᱯᱮ ᱪᱤᱠᱟᱹ ᱠᱮᱜᱼᱟ ᱛᱮᱦᱮᱧ ᱱᱚᱣᱟ ᱴᱟᱣᱩᱱ ᱛᱷᱟᱱᱟ ᱨᱮ? ᱟᱨ ᱛᱮᱦᱮᱧ ᱴᱟᱣᱩᱱ ᱛᱷᱟᱱᱟ ᱨᱮᱱᱟᱜ ᱠᱤᱧᱡᱷᱤ ᱨᱮᱱ ᱥᱟᱱᱟᱢ ᱯᱤᱲ ᱯᱟᱨᱜᱟᱱᱟ ᱟᱨ ᱠᱤᱧᱡᱷᱤ ᱡᱮᱞᱟ ᱯᱟᱨᱜᱟᱱᱟ ᱟᱨ ᱥᱟᱶᱛᱮ ᱠᱟᱹᱢᱤᱭᱟᱹ ᱠᱚ ᱞᱮ ᱦᱮᱡ ᱨᱮᱱᱟᱜ ᱢᱤᱫᱴᱟᱝ ᱜᱮ ᱩᱫᱽᱫᱮᱥ ᱠᱟᱱᱟ᱾ ᱱᱩᱭ ᱰᱚᱠᱴᱚᱨ ᱚᱱᱛᱚᱨᱡᱟᱢᱤ ᱢᱤᱥᱨᱚ ᱡᱟᱦᱟᱸ ᱪᱩᱸᱰᱤᱭᱩᱫ ᱵᱟᱵᱽᱬᱮ, ᱡᱮ ᱟᱵᱚ ᱟᱹᱫᱤᱵᱟᱹᱥᱤᱭᱟᱜ ᱩᱯᱨᱩᱢ ᱡᱟᱦᱟᱸ ᱟᱭᱳ ᱟᱲᱟᱝ ᱨᱮᱱᱟᱜ ᱚᱞ ᱪᱤᱠᱤ, ᱡᱟᱦᱟᱸ ᱯᱚᱱᱰᱤᱛ ᱜᱩᱨᱩ ᱜᱚᱢᱠᱮ ᱛᱟᱹᱠᱤᱱ ᱠᱤᱱ ᱚᱯᱮᱞ ᱞᱮᱫ ᱨᱮᱱᱟᱜ ᱡᱟᱦᱟᱸ ᱟᱵᱚ ᱟᱲᱟᱝ ᱨᱮᱱᱟᱜ ᱠᱤᱱ ᱠᱷᱚᱫᱟ ᱦᱚᱴᱚᱣᱟᱫ ᱵᱚᱱ, ᱱᱚᱣᱟ ᱜᱮ ᱢᱤᱫᱴᱟᱝ ᱚᱥᱟᱭᱮᱱᱴᱤᱥᱴ ᱵᱷᱟᱥᱟ ᱢᱮᱱᱛᱮ ᱡᱮ ᱢᱮᱱ ᱠᱮᱜᱼᱟ ᱟᱨ ᱡᱮ ᱯᱮᱯᱟᱨ ᱯᱚᱛᱨᱤᱠᱟ ᱨᱮ ᱡᱮ ᱪᱷᱟᱯᱟ ᱠᱮᱜᱼᱟᱭ, ᱱᱚᱣᱟ ᱠᱷᱟᱹᱛᱤᱨ ᱛᱮᱜᱮ ᱛᱚ᱾ ᱟᱹᱵᱤᱱᱟᱜ ᱩᱯᱨᱩᱢ? ᱥᱟᱱᱟᱢ ᱧᱮᱧᱮᱞᱤᱭᱟᱹ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱚᱢᱨᱟᱴ ᱴᱩᱰᱩ, ᱟᱹᱛᱩ ᱵᱚᱨᱫᱟᱯᱟᱲ ᱢᱟᱹᱡᱷᱤ ᱦᱚᱯᱚᱱ ᱠᱟᱱᱟᱞᱤᱧ᱾ ᱟᱨ ᱱᱤᱛᱚᱜ ᱫᱚ ᱟᱹᱞᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱠᱮᱣᱚᱱᱡᱷᱚᱨ ᱡᱮᱞᱟ ᱯᱟᱨᱜᱟᱱᱟ ᱵᱷᱟᱹᱨᱤᱭᱟᱹ ᱞᱤᱧ ᱜᱚᱜ ᱟᱠᱟᱫᱼᱟ᱾ ᱟᱪᱪᱷᱟ, ᱛᱮᱦᱮᱧ ᱴᱟᱣᱩᱱ ᱛᱷᱟᱱᱟ ᱨᱮ ᱪᱮᱫ ᱯᱮ ᱮᱢ ᱠᱮᱜᱼᱟ? ᱛᱮᱦᱮᱧ ᱴᱟᱣᱩᱱ ᱛᱷᱟᱱᱟ ᱨᱮ ᱡᱮᱞᱟ ᱦᱚᱛᱮᱛᱮ ᱵᱟ ᱡᱮᱞᱟ ᱢᱟᱹᱡᱷᱤ ᱯᱟᱨᱜᱟᱱᱟ ᱦᱚᱛᱮᱛᱮ ᱱᱩᱭ ᱚᱱᱛᱚᱨᱡᱟᱢᱤ ᱢᱤᱥᱨᱚ ᱟᱵᱚᱣᱟᱜ ᱟᱹᱫᱤᱵᱟᱹᱥᱤ ᱵᱷᱟᱥᱟ ᱞᱟᱹᱜᱤᱫ ᱩᱰᱤᱭᱟ ᱚᱠᱠᱷᱚᱨ ᱛᱮ ᱚᱞᱚᱜ ᱢᱟ ᱢᱮᱱᱛᱮ ᱡᱚ ᱟᱵᱚᱣᱟᱜ ᱞᱤᱯᱤ ᱪᱤᱠᱤ ᱡᱟᱦᱟᱸᱭ ᱚᱵᱷᱤᱢᱟᱱ ᱠᱮᱜᱼᱟ, ᱚᱱᱟ ᱵᱤᱨᱩᱫᱷ ᱛᱮ ᱥᱟᱨᱟ ᱩᱰᱤᱥᱟ ᱨᱮ ᱮᱢᱚᱜᱚᱜ ᱠᱟᱱᱟ᱾ ᱛᱮᱦᱮᱧ ᱠᱮᱣᱚᱱᱡᱷᱚᱨ ᱦᱚᱛᱮ ᱛᱮᱦᱚᱸ ᱴᱟᱣᱩᱱ ᱛᱷᱟᱱᱟ ᱨᱮ ᱟᱹᱠᱤᱱᱟᱜ ᱚᱵᱷᱤᱡᱟᱱ ᱵᱟ ᱟᱹᱠᱤᱱᱟᱜ ᱵᱤᱨᱳᱫᱷ ᱛᱮ ᱢᱤᱫᱴᱤᱡ FIR ᱮᱢ ᱦᱩᱭᱮᱱᱟ᱾